ᱧᱩᱛᱩᱢ ᱵᱚᱱ ᱟᱸᱡᱚᱢᱟ, ᱚᱸᱰᱮ ᱯᱩᱥᱴᱟᱹ ᱥᱟᱺᱦᱤᱡ ᱠᱤᱱᱛᱩ ᱥᱤᱰᱩᱞ ᱴᱨᱟᱭᱤᱵᱽ ᱢᱮᱱᱮᱠ ᱟᱹᱫᱤᱵᱟᱹᱥᱤ ᱠᱟᱛᱷᱟ ᱠᱤᱱᱛᱩ ᱥᱮᱞᱮᱫ ᱢᱮᱱᱟᱜᱼᱟ᱾ ᱛᱚ ᱱᱚᱣᱟ ᱟᱭᱤᱱ ᱡᱩᱫᱤ ᱵᱚᱱ ᱧᱮᱞᱟ, ᱱᱚᱣᱟ ᱨᱮ ᱪᱮᱫ ᱧᱩᱛᱩᱢ ᱠᱟᱱᱟ? ᱮᱠᱪᱩᱭᱟᱞ ᱧᱩᱛᱩᱢ ᱫᱚ ᱪᱮᱫ ᱠᱟᱱᱟ? The Scheduled Tribe and Other Forest Dweller Recognize of Forest Right Act 2006᱾ ᱢᱮᱱᱮᱠ ᱪᱮᱫ ᱠᱚ ᱢᱮᱱᱫᱟ ᱱᱚᱣᱟ ᱫᱚ? ᱛᱚᱯᱚᱥᱤᱞᱤ ᱩᱯᱚᱡᱟᱹᱛᱤ ᱟᱨ ᱥᱮᱫᱟᱭ ᱠᱷᱚᱱ ᱵᱤᱨ ᱨᱮ ᱜᱤᱨᱟᱹᱵᱟᱹᱥᱤ ᱟᱠᱟᱱ ᱢᱟᱹᱱᱢᱤᱭᱟᱜ ᱵᱤᱨ ᱨᱮᱱᱟᱜ ᱢᱟᱱᱱᱚᱛᱟ ᱟᱭᱤᱱ 2006᱾ ᱟᱹᱰᱤ ᱫᱟᱢᱟᱱ ᱟᱭᱤᱱ᱾ ᱛᱚ ᱱᱚᱣᱟ ᱟᱭᱤᱱ ᱨᱮ ᱟᱵᱚ ᱡᱩᱫᱤ ᱵᱚᱱ ᱧᱮᱞᱟ, ᱯᱩᱭᱞᱟᱹ ᱜᱮ ᱡᱟᱦᱟᱸ ᱵᱟᱲᱟᱭ ᱛᱮᱱᱟᱜ ᱥᱟᱱᱟᱣᱟ, ᱡᱮ ᱚᱱᱟ ᱫᱚ ᱦᱩᱭᱩᱜ ᱠᱟᱱᱟ, ᱟᱪᱪᱷᱟ, ᱱᱩᱱᱟᱹᱜ ᱡᱮ ᱱᱩᱱᱟᱹᱜ ᱟᱭᱤᱱ ᱦᱩᱭ ᱠᱟᱱᱟ, ᱚᱠᱟᱴᱟᱜ ᱛᱚ ᱟᱹᱫᱤᱵᱟᱹᱥᱤ ᱤᱫᱤ ᱠᱟᱛᱮ ᱵᱟᱝ ᱠᱚ ᱜᱟᱞᱚᱪ ᱟᱠᱟᱫᱟ, ᱟᱹᱫᱤᱵᱟᱹᱥᱤᱭᱟᱜ ᱦᱚᱠ ᱟᱹᱭᱫᱟᱹᱨ ᱨᱮᱱᱟᱜ ᱠᱟᱛᱷᱟ ᱫᱚ ᱵᱟᱝ ᱠᱚ ᱢᱮᱱ ᱟᱠᱟᱫᱟ᱾ ᱱᱚᱜᱼᱚ ᱱᱚᱣᱟ ᱟᱭᱤᱱ ᱨᱮ ᱦᱚᱴᱟᱛ ᱠᱟᱛᱮ ᱟᱪᱠᱟ ᱜᱮ ᱪᱮᱫᱟᱜ ᱟᱵᱚ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱚᱢᱤᱱ, ᱟᱵᱚᱣᱟᱜ ᱴᱨᱮᱰᱤᱥᱚᱱ, ᱟᱵᱚᱣᱟᱜ ᱠᱟᱞᱪᱟᱨ ᱵᱟᱧᱪᱟᱣ ᱞᱟᱹᱜᱤᱫ ᱩᱱᱟᱹᱜ ᱥᱚᱨᱠᱟᱨ ᱯᱟᱦᱴᱟ ᱠᱷᱚᱱ ᱩᱫᱽᱫᱳᱜᱽ ᱦᱟᱛᱟᱣ ᱦᱩᱭᱱᱟ, ᱪᱮᱫᱟᱜ? ᱛᱚ ᱱᱚᱣᱟ ᱡᱩᱫᱤ ᱵᱚᱱ ᱵᱟᱲᱟᱭᱟ, ᱛᱟᱦᱞᱮ ᱵᱚᱱ ᱧᱮᱞᱟ ᱡᱮ ᱥᱚᱨᱠᱟᱨᱮ ᱵᱩᱡᱽ ᱧᱟᱢ ᱠᱟᱫᱟ ᱡᱮ ᱟᱵᱚ ᱵᱷᱟᱨᱚᱛ ᱫᱤᱥᱚᱢ ᱨᱮ ᱡᱟᱦᱟᱸ ᱯᱷᱩᱨᱜᱟᱹᱞ ᱞᱟᱹᱲᱦᱟᱹᱭ ᱦᱩᱭ ᱞᱮᱱᱟ, ᱮᱠᱮᱵᱟᱨᱮ ᱛᱤᱞᱠᱟᱹ ᱵᱟᱵᱟ ᱠᱷᱚᱱ ᱮᱛᱚᱦᱚᱵ ᱠᱟᱛᱮ ᱵᱤᱨ ᱥᱤᱫᱩ ᱠᱟᱹᱱᱩ, ᱪᱟᱸᱫᱽ ᱵᱷᱳᱭᱨᱚᱵ, ᱱᱚᱰᱮ ᱫᱷᱟᱹᱨᱛᱤ ᱟᱵᱟ ᱵᱤᱨᱥᱟ ᱢᱩᱱᱰᱟ, ᱟᱨᱦᱚᱸ ᱡᱟᱦᱟᱸ ᱛᱤᱱᱟᱹᱜ ᱟᱵᱚ ᱴᱨᱟᱭᱵᱮᱞ ᱨᱮᱵᱮᱞᱤᱭᱟᱱ ᱢᱮᱱᱟᱜ ᱠᱚᱣᱟ, ᱟᱵᱚᱨᱮᱱ ᱵᱤᱨᱫᱟᱹᱞᱤ ᱠᱚ ᱡᱟᱦᱟᱸᱭ ᱫᱚ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱠᱚ ᱞᱟᱹᱲᱦᱟᱹᱭ ᱞᱮᱫᱟ, ᱩᱱᱠᱩ ᱢᱩᱞ ᱠᱤᱱᱛᱩ ᱩᱱᱠᱩᱣᱟᱜ ᱠᱟᱨᱚᱱ ᱛᱟᱦᱮᱸ ᱠᱟᱱᱟ ᱡᱚᱞ ᱡᱚᱝᱜᱚᱞ ᱡᱚᱢᱤᱱ, ᱟᱵᱚᱣᱟᱜ ᱡᱟᱦᱟᱸ ᱠᱟᱥᱴᱚᱢᱟᱨᱤ ᱥᱤᱥᱴᱮᱢ, ᱟᱵᱚᱣᱟᱜ ᱡᱟᱦᱟᱸ ᱟᱹᱨᱤᱪᱟᱹᱞᱤ, ᱱᱤᱭᱟᱹ ᱠᱚ᱾ ᱛᱟᱦᱞᱮ ᱱᱚᱜᱼᱚᱭ ᱡᱮ ᱟᱹᱫᱤᱵᱟᱹᱥᱤ ᱫᱚ ᱮᱢᱚᱱ ᱢᱤᱫᱴᱮᱱ ᱜᱩᱴ ᱨᱮᱱ, ᱮᱢᱚᱱ ᱢᱤᱫᱴᱮᱱ ᱡᱟᱹᱛᱤ ᱜᱳᱥᱴᱤ ᱠᱟᱱᱟ ᱠᱚ, ᱡᱟᱦᱟᱸᱭ ᱫᱚ ᱟᱠᱚ ᱟᱠᱚ ᱞᱮᱠᱟ ᱠᱟᱛᱮ ᱵᱤᱨ ᱵᱩᱨᱩ ᱛᱟᱞᱟ ᱨᱮᱠᱚ ᱛᱟᱦᱮᱱᱟ, ᱮᱵᱚᱝ ᱱᱩᱝᱠᱩ ᱠᱚ ᱛᱟᱦᱮᱸ ᱞᱮᱱ ᱠᱷᱟᱱ ᱜᱮ ᱵᱷᱟᱨᱚᱛ ᱫᱤᱥᱚᱢ ᱨᱮ ᱵᱤᱨ ᱵᱩᱨᱩ ᱵᱟᱧᱪᱟᱣ ᱜᱟᱱᱚᱜᱼᱟ, ᱵᱟᱝᱠᱷᱟᱱ ᱫᱚ ᱵᱟᱝ ᱜᱟᱱᱚᱜᱼᱟ᱾ ᱤᱱᱟᱹ ᱠᱷᱟᱹᱛᱤᱨ ᱜᱮ ᱥᱚᱨᱠᱟᱨ ᱯᱟᱦᱴᱟ ᱠᱷᱚᱱ ᱩᱫᱽᱫᱳᱜᱽ ᱦᱟᱛᱟᱣ ᱦᱩᱭᱱᱟ, ᱥᱮᱱᱴᱨᱟᱞ ᱜᱚᱵᱷᱚᱨᱱᱢᱮᱱᱴ ᱯᱟᱦᱴᱟ ᱠᱷᱚᱱ, ᱟᱨ 18 ᱰᱤᱥᱮᱢᱵᱚᱨ 2005 ᱯᱟᱨᱞᱟᱢᱮᱱᱴ ᱨᱮᱠᱚ ᱨᱟᱠᱟᱵ ᱠᱮᱫᱟ FRA 2006 ᱨᱮᱱᱟᱜ ᱯᱨᱚᱥᱛᱟᱵ, ᱡᱟᱦᱟᱸ ᱫᱚ 29 ᱰᱤᱥᱮᱢᱵᱚᱨ 2006 ᱨᱮ ᱚᱱᱟ, ᱥᱚᱨᱤ, 5 ᱨᱮ ᱚᱱᱟ ᱯᱟᱥ ᱮᱱᱟ᱾ ᱟᱨ ᱤᱱᱟᱹ ᱛᱟᱭᱱᱚᱢ ᱚᱱᱟ ᱫᱚ ᱮᱛᱚᱦᱚᱵ ᱮᱱᱟ 31 ᱰᱤᱥᱮᱢᱵᱚᱨ 2007, ᱢᱟᱱᱮ ᱯᱨᱟᱭ 1 ᱵᱚᱪᱷᱚᱨ, ᱱᱩᱱᱟᱹᱜ ᱴᱟᱭᱤᱢ ᱛᱚᱵᱮ ᱟᱹᱱᱤᱡ ᱱᱚᱣᱟ ᱠᱚ ᱤᱢᱯᱞᱤᱢᱮᱱᱴᱮᱥᱚᱱ ᱠᱮᱫᱟ᱾ ᱠᱟᱨᱚᱱ ᱩᱱᱠᱩ ᱠᱚ ᱵᱩᱡᱽ ᱞᱮᱫᱟ ᱱᱚᱣᱟ ᱟᱭᱤᱱ ᱨᱮ ᱮᱛᱚ ᱰᱤᱵᱮᱴ ᱦᱩᱭ ᱞᱮᱱᱟ ᱯᱟᱨᱞᱟᱢᱮᱱᱴ ᱨᱮ, ᱚᱫᱷᱤᱠᱟᱝᱥᱚ ᱡᱟᱦᱟᱸᱭ ᱫᱤᱠᱩ ᱯᱩᱥᱤ ᱪᱷᱟᱹᱛᱤᱠ ᱠᱟᱱᱟ ᱠᱚ, ᱩᱱᱠᱩ ᱱᱚᱣᱟ ᱟᱭᱤᱱ ᱵᱟᱝ ᱠᱚ ᱨᱮᱵᱮᱱ ᱞᱮᱱᱟ ᱡᱮ ᱱᱚᱣᱟ ᱟᱞᱚ ᱦᱩᱭᱩᱜ ᱢᱟ᱾ ᱢᱮᱱᱠᱷᱟᱱ ᱟᱭᱢᱟ ᱟᱸᱫᱳᱲ ᱛᱟᱞᱟᱛᱮ ᱟᱵᱚᱨᱮᱱ ᱡᱟᱦᱟᱸᱭ ᱠᱚ ᱛᱟᱦᱮᱸ ᱠᱟᱱᱟ ᱚᱸᱰᱮ ᱯᱟᱨᱞᱟᱢᱮᱱᱴ ᱨᱮᱱ, ᱟᱹᱰᱤ ᱨᱚᱲ ᱢᱟᱱᱮ ᱵᱤᱛᱚᱨᱠᱚ ᱛᱟᱞᱟᱛᱮ ᱱᱚᱣᱟ ᱟᱭᱤᱱ ᱛᱷᱟᱯᱚᱱ ᱮᱱᱟ᱾ ᱮᱭᱵᱟᱨ ᱡᱩᱫᱤ ᱵᱚᱱ ᱧᱮᱞᱟ ᱱᱚᱣᱟ ᱟᱭᱤᱱ ᱨᱮ ᱪᱮᱫ ᱢᱮᱱᱟᱜᱼᱟ, ᱪᱮᱫ ᱫᱟᱲᱮ ᱠᱚ ᱮᱢ ᱟᱠᱟᱫ ᱵᱚᱱᱟ, ᱠᱚᱢ ᱠᱟᱛᱷᱟ ᱛᱮᱜᱮᱧ ᱢᱮᱱᱟ᱾ ᱥᱟᱹᱨᱤ ᱠᱟᱛᱷᱟ ᱢᱮᱱ ᱛᱮᱫᱚ ᱱᱚᱣᱟ ᱡᱮ ᱯᱷᱚᱨᱮᱥᱴ ᱨᱟᱭᱤᱴ ᱮᱠᱴ, ᱡᱟᱦᱟᱸ ᱫᱚ 2006 ᱵᱚᱱ ᱢᱮᱛᱟᱜ ᱠᱟᱱᱟ, ᱱᱚᱜᱼᱚ ᱱᱚᱣᱟ ᱠᱤᱱᱛᱩ ᱥᱚᱥᱟᱥᱚᱱ ᱨᱮᱱᱟᱜ ᱫᱟᱲᱮ ᱮᱢ᱾ ᱟᱹᱰᱤ ᱥᱮᱫᱟᱭ ᱨᱮ ᱟᱵᱚᱨᱮᱱ ᱵᱟᱵᱟ ᱛᱤᱞᱠᱟᱹᱭ ᱢᱮᱱ ᱞᱮᱫᱟ, ᱟᱵᱚᱣᱟᱜ ᱫᱤᱥᱚᱢ ᱟᱵᱚᱣᱟᱜ ᱨᱟᱡᱽ, ᱟᱵᱚ ᱫᱚ ᱱᱚᱰᱮ ᱡᱚᱛᱚ ᱠᱷᱚᱱ ᱢᱟᱨᱮ ᱟᱨᱠᱤ ᱜᱤᱨᱟᱹᱵᱟᱹᱥᱤ ᱦᱚᱲ ᱠᱟᱱᱟ ᱵᱚᱱ, ᱟᱹᱫ ᱵᱩᱱᱤᱭᱟᱹᱫ ᱦᱚᱲ ᱠᱟᱱᱟ ᱵᱚᱱ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱱᱚᱜᱼᱚᱭ ᱡᱮ ᱥᱚᱥᱟᱥᱚᱱ, ᱥᱮᱞᱯᱷ ᱨᱩᱞ, ᱱᱮᱜᱼᱮ ᱱᱤᱭᱟᱹ ᱨᱮᱱᱟᱜ ᱫᱟᱲᱮ ᱢᱮᱱᱟᱜᱼᱟ ᱱᱚᱣᱟ FRA 2006 ᱨᱮ᱾ ᱱᱚᱣᱟ ᱨᱮ ᱮᱠᱫᱚᱢ ᱠᱷᱟᱴᱚ ᱢᱟᱪᱷᱟ ᱛᱤᱧ ᱢᱮᱱᱫᱟ, ᱡᱟᱦᱟᱸ ᱫᱚ 6 ᱨᱮᱱᱟᱜ 1 ᱡᱟᱦᱟᱸ ᱟᱨᱴᱤᱠᱮᱞ ᱠᱟᱱᱟ, ᱚᱱᱟ ᱨᱮ ᱢᱮᱱ ᱦᱩᱭ ᱠᱟᱱᱟ, 2006 ᱵᱚᱱᱟᱫᱷᱤᱠᱟᱨ, ᱚᱱᱟ ᱨᱮ ᱯᱨᱚᱛᱛᱮᱠᱴᱤ ᱟᱛᱳ ᱨᱮ, ᱡᱟᱦᱟᱸ ᱠᱚ ᱟᱛᱳ ᱫᱚ ᱵᱤᱨ ᱛᱟᱞᱟ ᱨᱮ ᱢᱮᱱᱟᱜᱼᱟ, ᱵᱤᱨ ᱮᱞᱟᱠᱟ ᱨᱮ ᱢᱮᱱᱟᱜᱼᱟ, ᱚᱱᱟ ᱯᱨᱚᱛᱛᱮᱠᱴᱤ ᱟᱛᱳ ᱨᱮ ᱜᱨᱟᱢ ᱥᱚᱵᱷᱟ ᱛᱮᱭᱟᱨᱚᱜᱼᱟ᱾ ᱟᱨ ᱱᱚᱣᱟ ᱜᱨᱟᱢ ᱥᱚᱵᱷᱟ ᱡᱮ ᱛᱮᱭᱟᱨ ᱮᱱᱟ, ᱜᱨᱟᱢ ᱥᱚᱵᱷᱟ ᱫᱚ ᱚᱠᱚᱭ ᱠᱚ ᱟᱛᱮ ᱛᱮᱭᱟᱨᱚᱜᱼᱟ? ᱜᱨᱟᱢ ᱥᱚᱵᱷᱟ ᱫᱚ ᱚᱱᱮ ᱡᱮ ᱟᱛᱳ ᱠᱟᱱᱟ, ᱪᱟᱦᱮ 10 ᱜᱷᱚᱨ ᱦᱩᱭ ᱪᱚ, ᱪᱟᱦᱮ 50 ᱜᱷᱚᱨ, ᱪᱟᱦᱮ 1000 ᱜᱷᱚᱨ ᱦᱩᱭ ᱪᱚ, ᱡᱟ ᱚᱲᱟᱜ ᱦᱩᱭ ᱪᱚ, ᱜᱷᱟᱨᱚᱸᱡᱽ ᱦᱩᱭ ᱪᱚ, ᱢᱮᱱᱠᱷᱟᱱ ᱚᱱᱟ ᱩᱱᱠᱩ ᱥᱟᱱᱟᱢ ᱡᱟᱦᱟᱸᱭ ᱫᱚ ᱢᱟᱱᱮ 18 ᱵᱚᱪᱷᱚᱨ ᱩᱢᱮᱨ ᱠᱷᱚᱱ ᱢᱟᱱᱮ ᱯᱟᱨᱚᱢ ᱠᱟᱫᱟ ᱠᱚ, ᱩᱱᱠᱩ ᱥᱟᱱᱟᱢ ᱢᱟᱹᱱᱢᱤ ᱟᱛᱮ, ᱟᱹᱫᱤᱵᱟᱹᱥᱤ ᱠᱚ ᱟᱛᱮ, ᱦᱩᱭ ᱫᱟᱲᱮᱭᱟᱜᱼᱟ ᱯᱷᱚᱨᱮᱥᱴ ᱰᱩᱭᱮᱞᱟᱨ ᱟᱛᱮ, ᱱᱩᱠᱩ ᱟᱛᱮ ᱠᱤᱱᱛᱩ ᱜᱨᱟᱢ ᱥᱚᱵᱷᱟ ᱛᱮᱭᱟᱨᱚᱜᱼᱟ᱾ ᱟᱨ ᱱᱚᱣᱟ ᱜᱨᱟᱢ ᱥᱚᱵᱷᱟ ᱨᱮᱱᱟᱜ ᱮᱢᱚᱱ ᱫᱟᱲᱮ ᱠᱟᱱᱟ, ᱟᱵᱚ ᱯᱚᱪᱷᱤᱢ ᱵᱟᱝᱞᱟ ᱨᱮ ᱯᱷᱤᱯᱛᱷ ᱥᱤᱰᱩᱞ ᱵᱟᱹᱱᱩᱜᱼᱟ, ᱡᱟᱦᱟᱸ ᱫᱚ ᱡᱷᱟᱲᱠᱷᱚᱸᱰ, ᱩᱲᱤᱥᱥᱟ ᱨᱮ ᱢᱮᱱᱟᱜᱼᱟ, ᱢᱚᱦᱟᱨᱟᱥᱴᱨᱚ ᱨᱮ ᱢᱮᱱᱟᱜᱼᱟ, ᱩᱛᱛᱚᱨ ᱯᱨᱚᱫᱮᱥ ᱨᱮ ᱢᱮᱱᱟᱜᱼᱟ᱾ ᱟᱵᱚᱣᱟᱜ ᱯᱷᱤᱯᱛᱷ ᱥᱤᱰᱩᱞ ᱵᱟᱹᱱᱩᱜᱼᱟ, ᱟᱵᱚᱣᱟᱜ ᱥᱤᱠᱥᱛᱷ ᱥᱤᱰᱩᱞ ᱵᱟᱹᱱᱩᱜᱼᱟ, ᱡᱟᱦᱟᱸ ᱫᱚ ᱟᱥᱟᱢ ᱨᱮ ᱢᱮᱱᱟᱜᱼᱟ, ᱛᱨᱤᱯᱩᱨᱟ ᱨᱮ ᱢᱮᱱᱟᱜᱼᱟ, ᱢᱮᱜᱷᱟᱞᱚᱭ ᱨᱮ ᱢᱮᱱᱟᱜᱼᱟ, ᱟᱵᱚᱣᱟᱜ ᱫᱚ ᱵᱟᱹᱱᱩᱜᱼᱟ᱾ ᱢᱮᱱᱠᱷᱟᱱ ᱟᱵᱚ ᱴᱷᱮᱱ ᱜᱚᱴᱟ ᱵᱷᱟᱨᱚᱛ ᱫᱤᱥᱚᱢ ᱨᱮ ᱡᱟᱦᱟᱸ ᱪᱟᱹᱞᱩ ᱠᱟᱱᱟ 2006 ᱵᱚᱱᱟᱫᱷᱤᱠᱟᱨ ᱟᱭᱤᱱ, ᱡᱟᱦᱟᱸ ᱟᱭᱤᱱ ᱨᱮ ᱯᱩᱥᱴᱟᱹ ᱥᱟᱺᱦᱤᱡ ᱚᱞ ᱢᱮᱱᱟᱜᱼᱟ, ᱮᱠᱮᱵᱟᱨᱮ ᱯᱷᱤᱯᱛᱷ ᱥᱤᱰᱩᱞ ᱨᱮ ᱡᱟᱦᱟᱸ ᱞᱮᱠᱟ ᱟᱹᱭᱫᱟᱹᱨ ᱢᱮᱱᱟᱜᱼᱟ, ᱚᱱᱠᱟ ᱜᱮ ᱚᱱᱟ ᱮᱞᱟᱠᱟ ᱨᱮ, ᱵᱤᱨ ᱮᱞᱟᱠᱟ ᱨᱮ ᱡᱟᱦᱟᱸ ᱠᱟᱱᱟ, ᱜᱨᱟᱢ ᱥᱚᱵᱷᱟᱣᱟᱜ ᱥᱚᱢᱢᱚᱛᱤ ᱪᱷᱟᱲᱟ ᱩᱱᱤ ᱡᱩᱫᱤ ᱡᱟᱦᱟᱸ ᱛᱤᱱᱟᱹᱜ ᱢᱟᱹᱱᱢᱤ ᱠᱚ ᱛᱟᱦᱮᱱᱟ, ᱡᱟᱦᱟᱸ ᱛᱤᱱᱟᱹᱜ 18 ᱵᱚᱪᱷᱚᱨ ᱩᱢᱮᱨ ᱪᱮᱛᱟᱱ ᱡᱟᱦᱟᱸ ᱛᱤᱱᱟᱹᱜ ᱥᱚᱫᱚᱥᱥᱚ, ᱩᱱᱠᱩ ᱨᱮᱱ ᱟᱨᱫᱷᱮᱠ ᱠᱷᱚᱱ ᱡᱟᱹᱥᱛᱤ ᱡᱩᱫᱤ ᱵᱟᱝ ᱠᱚ ᱥᱚᱢᱚᱨᱛᱷᱚᱱᱟ, ᱛᱟᱦᱞᱮ ᱚᱱᱟ ᱮᱞᱟᱠᱟ ᱨᱮ ᱠᱳᱱᱳ ᱯᱨᱚᱡᱮᱠᱴ, ᱠᱳᱱᱳ ᱰᱮᱵᱷᱞᱚᱯᱢᱮᱱᱴᱟᱞ ᱠᱟᱹᱢᱤ ᱜᱮ ᱵᱟᱝ ᱜᱟᱱᱚᱜᱼᱟ᱾ ᱪᱟᱦᱮ ᱥᱚᱨᱠᱟᱨ ᱠᱚ ᱦᱟᱛᱟᱣ ᱦᱚᱪᱚ, ᱪᱟᱦᱮ ᱵᱮᱥᱚᱨᱠᱟᱨᱤ ᱠᱚ ᱦᱟᱛᱟᱣ ᱦᱚᱪᱚ, ᱪᱟᱦᱮ ᱥᱚᱨᱠᱟᱨ ᱢᱟᱱᱮ PP model, ᱡᱟᱦᱟᱸ ᱫᱚ PPP model ᱠᱚ ᱢᱮᱛᱟᱜᱼᱟ, ᱚᱱᱟ ᱫᱚ ᱯᱟᱵᱽᱞᱤᱠ, ᱢᱟᱱᱮ ᱯᱨᱟᱭᱵᱷᱮᱴ ᱯᱟᱵᱽᱞᱤᱠ ᱯᱟᱨᱴᱱᱟᱨᱥᱤᱯ, ᱱᱚᱣᱟ ᱦᱩᱭ ᱦᱚᱪᱚ, ᱚᱠᱟ ᱨᱮᱜᱮ ᱚᱠᱟ ᱞᱮᱠᱟᱱᱟᱜ ᱯᱨᱚᱡᱮᱠᱴ, ᱪᱟᱦᱮ ᱚᱱᱟ ᱫᱚ ᱴᱩᱨᱜᱟ ᱯᱟᱢᱯ ᱥᱴᱳᱨᱮᱡᱽ ᱯᱨᱚᱡᱮᱠᱴ ᱦᱩᱭ ᱦᱚᱪᱚ, ᱪᱟᱦᱮ ᱫᱮᱣᱪᱟ ᱯᱟᱪᱟᱢᱤ ᱦᱩᱭ ᱦᱚᱪᱚ, ᱚᱠᱟ ᱯᱨᱚᱡᱮᱠᱴ ᱜᱮ ᱵᱟᱝ ᱠᱚ ᱛᱮᱭᱟᱨ ᱫᱟᱲᱮᱭᱟᱜᱼᱟ, ᱡᱚᱛᱚ ᱠᱷᱚᱱ ᱵᱟᱝ ᱚᱱᱟ ᱜᱨᱟᱢ ᱥᱚᱵᱷᱟ ᱨᱮ ᱥᱚᱢᱢᱚᱛᱤ ᱧᱟᱢᱟ᱾ ᱟᱨ ᱚᱱᱟ ᱫᱟᱲᱮ ᱛᱮᱜᱮ ᱛᱤᱦᱤᱧ ᱟᱡᱚᱫᱤᱭᱟᱹ ᱵᱩᱨᱩ ᱨᱮ ᱥᱟᱱᱟᱢ, ᱢᱟᱱᱮ, ᱫᱟᱲᱮ ᱦᱤᱡᱩᱜ ᱠᱟᱱᱟ, ᱵᱟᱹᱧ ᱞᱟᱹᱭᱟ, ᱵᱟᱝ ᱢᱮᱱ ᱜᱟᱱᱚᱜᱼᱟ ᱱᱚᱣᱟ ᱢᱚᱧᱪᱚ ᱨᱮᱫᱚ, ᱥᱟᱱᱟᱢ ᱞᱮᱠᱟᱱᱟᱜ ᱯᱨᱮᱥᱟᱨ ᱦᱮᱡ ᱠᱟᱛᱮ ᱨᱮᱦᱚᱸ ᱵᱟᱝ ᱦᱩᱭ ᱠᱟᱱᱟ᱾ ᱱᱤᱭᱟᱹ ᱦᱩᱭᱩᱜ ᱠᱟᱱᱟ ᱜᱨᱟᱢ ᱥᱚᱵᱷᱟ᱾ ᱜᱨᱟᱢ ᱥᱚᱵᱷᱟ ᱟᱨ ᱪᱮᱫ ᱪᱤᱠᱟᱹ ᱫᱟᱲᱮᱭᱟᱜᱼᱟ? ᱵᱟᱲᱟᱭ ᱨᱮᱱᱟᱜ ᱞᱟᱹᱠᱛᱤ ᱢᱮᱱᱟᱜᱼᱟ᱾ ᱜᱨᱟᱢ ᱥᱚᱵᱷᱟ ᱚᱱᱟ ᱮᱞᱟᱠᱟ ᱡᱟᱦᱟᱸ ᱨᱮ ᱜᱤᱨᱟᱹᱵᱟᱹᱥᱤ ᱠᱟᱛᱮ ᱢᱮᱱᱟᱜ ᱠᱚᱣᱟ ᱟᱵᱚᱨᱮᱱ ᱟᱹᱫᱤᱵᱟᱹᱥᱤ ᱠᱚ ᱥᱮ ᱯᱷᱚᱨᱮᱥᱴ ᱰᱩᱭᱮᱞᱟᱨ ᱠᱚ, ᱩᱱᱠᱩ ᱚᱠᱚᱭ ᱚᱠᱟᱴᱟᱜ ᱯᱟᱴᱴᱟᱭ ᱧᱟᱢᱟ ᱚᱠᱟ ᱡᱟᱭᱜᱟ ᱨᱮᱱᱟᱜ, ᱚᱱᱟ ᱛᱩᱝᱠᱷᱤ ᱛᱚᱞᱟᱥ ᱟᱠᱚ᱾ ᱜᱨᱟᱢ ᱥᱚᱵᱷᱟ ᱨᱮᱱ ᱢᱤᱫᱴᱮᱱ ᱠᱚᱢᱤᱴᱤ ᱢᱮᱱᱟᱜᱼᱟ, ᱡᱟᱦᱟᱸ ᱫᱚᱠᱚ ᱢᱮᱛᱟᱜ ᱠᱟᱱᱟ ᱵᱚᱱᱟᱫᱷᱤᱠᱟᱨ ᱠᱚᱢᱤᱴᱤ, ᱡᱟᱦᱟᱸ ᱨᱮᱱ ᱢᱮᱢᱵᱟᱨ ᱫᱚᱠᱚ 10 ᱠᱷᱚᱱ 15 ᱡᱚᱱ ᱠᱚ ᱜᱨᱟᱢ, ᱢᱟᱱᱮ ᱵᱚᱱᱟᱫᱷᱤᱠᱟᱨ ᱠᱚᱢᱤᱴᱤ ᱵᱟᱪᱷᱟᱣ ᱠᱚ, ᱚᱠᱚᱭᱟᱜ ᱧᱩᱛᱩᱢ ᱛᱮ ᱱᱚᱣᱟ ᱡᱟᱭᱜᱟ ᱦᱩᱭ ᱫᱟᱲᱮᱭᱟᱜᱼᱟ, ᱚᱠᱚᱭ ᱪᱟᱥ ᱟᱹᱜᱩᱭᱮᱫᱟ ᱱᱩᱱᱟᱹᱜ ᱫᱤᱱ ᱠᱷᱚᱱ, ᱚᱱᱟ ᱨᱮᱯᱷᱟᱨᱮᱱᱥ ᱮ ᱠᱩᱞᱟ ᱜᱨᱟᱢ ᱥᱚᱵᱷᱟ ᱴᱷᱮᱱ, ᱟᱨ ᱜᱨᱟᱢ ᱥᱚᱵᱷᱟ ᱚᱱᱟᱭ ᱠᱩᱞᱟ ᱥᱮᱠᱮᱱᱰ ᱥᱛᱚᱨ ᱡᱟᱦᱟᱸ ᱠᱟᱱᱟ ᱢᱚᱦᱚᱠᱩᱢᱟ ᱥᱛᱚᱨ, ᱢᱚᱦᱚᱠᱩᱢᱟ ᱥᱛᱚᱨ ᱠᱷᱚᱱ ᱡᱮᱞᱟ ᱥᱛᱚᱨ, ᱡᱮᱞᱟ ᱥᱛᱚᱨ ᱡᱟᱦᱟᱸ ᱠᱟᱱᱟ ᱚᱱᱟᱜᱮ ᱥᱮᱥ ᱰᱤᱥᱤᱥᱚᱱ ᱮ ᱦᱟᱛᱟᱣᱟ᱾ ᱱᱚᱰᱮ ᱠᱳᱱᱳ ᱯᱚᱞᱤᱴᱤᱠᱟᱞ ᱠᱳᱱᱳ ᱤᱱᱯᱷᱞᱩᱭᱮᱱᱥ ᱨᱮᱱᱟᱜ ᱠᱟᱛᱷᱟ ᱵᱟᱝ ᱠᱟᱱᱟ, ᱢᱮᱱᱠᱷᱟᱱ ᱫᱩᱨᱵᱷᱟᱜᱽᱜᱚ ᱨᱮᱱ ᱵᱤᱥᱚᱭ ᱟᱯᱮ ᱯᱮ ᱧᱮᱞᱟ, ᱱᱟᱦᱟᱜ ᱨᱮᱜᱮ ᱮᱭ 1.5-2 ᱢᱟᱥ, 3 ᱢᱟᱥ ᱢᱮᱠᱥᱤᱢᱟᱢ ᱞᱟᱦᱟ ᱫᱤᱱ ᱨᱮᱱᱟᱜ ᱠᱟᱛᱷᱟ ᱠᱚ ᱪᱤᱱᱛᱟᱹᱭ ᱯᱮ, ᱥᱚᱨᱠᱟᱨ ᱠᱷᱚᱱ ᱥᱟᱨᱠᱩᱞᱟᱨ ᱪᱟᱞᱟᱣ ᱠᱟᱱᱟ ᱯᱨᱚᱛᱮᱠᱴᱤ ᱯᱚᱧᱪᱟᱭᱮᱛ ᱨᱮ ᱪᱮᱫ ᱚᱸᱰᱮ ᱜᱨᱟᱢ ᱥᱚᱵᱷᱟ ᱛᱮᱭᱟᱨ ᱯᱮ, ᱟᱨ ᱚᱠᱚᱭ ᱚᱠᱚᱭ ᱯᱟᱴᱴᱟ ᱠᱚ ᱧᱟᱢᱟ ᱯᱚᱧᱪᱟᱭᱮᱛ ᱛᱷᱨᱩ ᱛᱮ ᱮᱯᱞᱤᱠᱮᱥᱚᱱ ᱡᱚᱢᱟᱭ ᱯᱮ᱾ ᱯᱷᱚᱨᱮᱥᱴ ᱨᱟᱭᱤᱴ ᱮᱠᱴ ᱚᱱᱟ ᱠᱟᱛᱷᱟ ᱵᱟᱭ ᱢᱮᱱᱟ᱾ ᱯᱷᱚᱨᱮᱥᱴ ᱨᱟᱭᱤᱴ ᱮᱠᱴ ᱢᱮᱱᱟ ᱜᱨᱟᱢ ᱥᱚᱵᱷᱟᱭ ᱱᱤᱨᱫᱷᱟᱨᱚᱱᱟ, ᱠᱟᱨᱚᱱ ᱡᱚᱠᱷᱚᱱ ᱜᱮ ᱜᱨᱟᱢ ᱥᱚᱵᱷᱟ ᱱᱩᱠᱩ ᱥᱚᱨᱠᱟᱨ ᱪᱤᱠᱟᱹᱭ ᱫᱟᱭ, ᱜᱨᱟᱢ ᱥᱚᱵᱷᱟ ᱜᱮ ᱢᱮᱱᱫᱟ ᱜᱨᱟᱢ ᱥᱚᱝᱥᱚᱫ ᱠᱟᱱᱟ, ᱛᱟᱦᱞᱮ ᱪᱤᱠᱟᱹᱜᱼᱟ? ᱟᱠᱚᱣᱟᱜ ᱯᱚᱞᱤᱴᱤᱠᱟᱞ ᱵᱷᱳᱴ ᱵᱟᱹᱲᱛᱤᱜᱼᱟ, ᱯᱚᱞᱤᱴᱤᱠᱟᱞ ᱯᱟᱨᱥᱮᱱ ᱡᱟᱦᱟᱸ ᱠᱚ ᱮᱢᱟ ᱦᱩᱭᱩᱜᱼᱟ, ᱢᱮᱱᱠᱷᱟᱱ ᱜᱨᱟᱢ ᱥᱚᱵᱷᱟ ᱫᱚ ᱡᱚᱛᱚ ᱦᱚᱲ ᱟᱛᱮᱫ ᱠᱟᱱᱟ, ᱠᱳᱱᱳ ᱯᱚᱞᱤᱴᱤᱠᱟᱞ ᱚᱸᱰᱮ ᱫᱚ ᱮᱡᱮᱱᱰᱟ ᱵᱟᱝ ᱪᱟᱹᱞᱩᱜᱼᱟ, ᱯᱚᱞᱤᱴᱤᱠᱟᱞ ᱤᱱᱯᱷᱞᱩᱭᱮᱱᱥ ᱵᱟᱝ ᱪᱟᱹᱞᱩᱜᱼᱟ, ᱱᱮᱡᱽᱡᱚ ᱵᱤᱪᱟᱹᱨ ᱦᱩᱭᱩᱜᱼᱟ᱾ ᱱᱩᱱᱟᱹᱜ ᱫᱟᱲᱮ ᱜᱨᱟᱢ ᱥᱚᱵᱷᱟ᱾ ᱡᱟᱦᱟᱸ ᱞᱮᱠᱟᱱᱟᱜ ᱯᱨᱚᱡᱮᱠᱴ, ᱪᱟᱦᱮ ᱥᱚᱲᱚᱠ ᱯᱚᱛᱷ ᱦᱩᱭ ᱦᱚᱪᱚ, ᱪᱟᱦᱮ ᱨᱮᱞ ᱯᱚᱛᱷ ᱦᱩᱭ ᱦᱚᱪᱚ, ᱪᱟᱦᱮ ᱥᱠᱩᱞ ᱦᱩᱭ ᱦᱚᱪᱚ, ᱦᱚᱥᱯᱤᱴᱟᱞ ᱦᱩᱭ ᱦᱚᱪᱚ, ᱥᱟᱥᱛᱷᱚ ᱢᱟᱱᱮ ᱚᱝᱜᱚᱱᱣᱟᱲᱤ ᱠᱮᱱᱫᱨᱚ ᱦᱩᱭ ᱦᱚᱪᱚ, ᱡᱟᱦᱟᱸ ᱜᱮ ᱦᱩᱭᱩᱜᱼᱟ, ᱯᱩᱭᱞᱟᱹᱭ ᱢᱮᱱᱟ ᱜᱨᱟᱢ ᱥᱚᱵᱷᱟ, ᱛᱚᱵᱮ ᱦᱩᱭᱩᱜᱼᱟ ᱠᱟᱹᱢᱤ᱾ ᱛᱟᱦᱞᱮ ᱱᱤᱱᱟᱹᱜ ᱜᱟᱱ ᱫᱟᱲᱮ ᱟᱵᱚ ᱱᱚᱣᱟ ᱯᱷᱚᱨᱮᱥᱴ ᱨᱟᱭᱤᱴ ᱮᱠᱴ 2006 ᱮᱢ ᱟᱠᱟᱫ ᱵᱚᱱᱟ᱾ ᱚᱱᱟ ᱥᱟᱶ ᱥᱟᱶᱛᱮ ᱵᱟᱲᱟᱭ ᱨᱮᱱᱟᱜ ᱞᱟᱹᱠᱛᱤ ᱢᱮᱱᱟᱜᱼᱟ ᱡᱮ ᱱᱚᱜᱼᱚᱭ ᱡᱮ ᱯᱷᱚᱨᱮᱥᱴ ᱨᱟᱭᱤᱴ ᱮᱠᱴ ᱡᱟᱦᱟᱸ ᱠᱟᱛᱷᱟ ᱵᱚᱱ ᱜᱟᱞᱢᱟᱨᱟᱣ ᱮᱫᱟ, ᱚᱠᱚᱭ ᱠᱚ ᱢᱟᱱᱮ ᱵᱤᱨ ᱨᱮ ᱛᱚ ᱢᱮᱱᱟᱜ ᱠᱚᱣᱟ, ᱵᱤᱨ ᱨᱮᱫᱚ ᱴᱨᱟᱭᱤᱵ ᱠᱚ ᱛᱟᱦᱮᱸ ᱫᱟᱲᱮᱭᱟᱜᱼᱟ, ᱥᱤᱰᱩᱞ ᱴᱨᱟᱭᱤᱵ ᱢᱟᱱᱮ ᱟᱹᱫᱤᱵᱟᱹᱥᱤ ᱠᱚ, ᱟᱨ ᱚᱱᱟ ᱥᱟᱶ ᱥᱟᱶᱛᱮ ᱡᱟᱦᱟᱸᱭ ᱯᱷᱚᱨᱮᱥᱴ ᱰᱩᱭᱮᱞᱟᱨ, ᱡᱟᱦᱟᱸᱭ ᱫᱚ ᱪᱷᱟᱹᱛᱤᱠ ᱠᱟᱱᱟ ᱠᱚ, ᱢᱟᱱᱮ ᱟᱹᱫᱤᱵᱟᱹᱥᱤ ᱫᱚ ᱵᱟᱝ ᱠᱟᱱᱟ ᱠᱚ, ᱩᱱᱠᱩ ᱦᱚᱸᱠᱚ ᱛᱟᱦᱮᱸ ᱫᱟᱲᱮᱭᱟᱜᱼᱟ, ᱩᱱᱠᱩ ᱦᱚᱸᱠᱚ ᱧᱟᱢᱟ᱾ ᱢᱮᱱᱠᱷᱟᱱ ᱚᱠᱚᱭ ᱠᱚ ᱧᱟᱢᱟ? ᱠᱨᱟᱭᱴᱮᱨᱤᱭᱟ ᱵᱟᱨ ᱨᱚᱠᱚᱢ ᱢᱮᱱᱟᱜᱼᱟ᱾ ᱡᱩᱫᱤ ᱩᱱᱤ ᱟᱹᱫᱤᱵᱟᱹᱥᱤ ᱠᱟᱱᱟᱭ, ᱛᱟᱦᱞᱮ 13 ᱰᱤᱥᱮᱢᱵᱚᱨ 2000, ᱮᱠᱴᱩ ᱰᱮᱴ ᱧᱮᱞ ᱜᱮ, 2013, ᱱᱤᱭᱟᱹ ᱞᱟᱦᱟ ᱡᱟᱦᱟᱸᱭ ᱰᱮᱨᱤᱵᱷᱮᱥᱚᱱ ᱨᱮ ᱢᱮᱱᱟᱭᱟ ᱚᱱᱟ ᱮᱞᱟᱠᱟ ᱨᱮ, ᱩᱱᱤᱭ ᱧᱟᱢᱟ ᱱᱚᱣᱟ, ᱡᱩᱫᱤ ᱟᱹᱫᱤᱵᱟᱹᱥᱤ ᱠᱟᱱᱟᱭ᱾ ᱟᱨ ᱡᱩᱫᱤ ᱱᱚᱱ ᱟᱹᱫᱤᱵᱟᱹᱥᱤ ᱠᱟᱱᱟᱭ, ᱥᱟᱫᱷᱟᱨᱚᱱ, ᱛᱟᱦᱞᱮ ᱩᱱᱤ ᱫᱚ ᱚᱱᱟ ᱮᱞᱟᱠᱟ ᱨᱮ ᱯᱮ ᱯᱤᱲᱦᱤ, ᱢᱤᱫ ᱯᱤᱲᱦᱤ ᱢᱟᱱᱮ 25 ᱵᱚᱪᱷᱚᱨ, ᱯᱮ ᱯᱤᱲᱦᱤ ᱢᱟᱱᱮ 75 ᱵᱚᱪᱷᱚᱨ ᱠᱷᱚᱱ ᱚᱱᱟ ᱵᱤᱨ ᱮᱞᱟᱠᱟ ᱨᱮ ᱜᱤᱨᱟᱹᱵᱟᱹᱥᱤ ᱠᱟᱛᱮ ᱢᱮᱱᱟᱭᱟ, ᱛᱚᱵᱮ ᱜᱮ ᱩᱱᱤ ᱠᱤᱱᱛᱩ ᱱᱚᱣᱟ ᱫᱟᱲᱮᱭ ᱧᱟᱢᱟ᱾ ᱛᱟᱦᱞᱮ ᱱᱚᱜᱼᱚᱭ ᱡᱮ ᱢᱤᱫᱴᱮᱱ ᱟᱹᱭᱫᱟᱹᱨ, ᱱᱚᱰᱮ ᱪᱤᱨᱠᱩᱴ ᱦᱮᱡ ᱠᱟᱱ ᱛᱤᱧᱟ, ᱚᱠᱛᱚ ᱪᱟᱵᱟ ᱠᱟᱱ ᱛᱤᱧᱟ᱾ ᱛᱚ ᱱᱚᱜᱼᱚᱭ ᱡᱮ ᱟᱹᱭᱫᱟᱹᱨ ᱯᱷᱚᱨᱮᱥᱴ ᱨᱟᱭᱤᱴ ᱮᱠᱴ, ᱱᱚᱣᱟ ᱫᱟᱭᱟ ᱠᱟᱛᱮᱧ ᱢᱮᱱᱟ ᱥᱟᱱᱟᱢ ᱦᱚᱲ ᱴᱷᱮᱱ, ᱱᱚᱰᱮ ᱫᱚ ᱟᱹᱰᱤ ᱜᱟᱹᱠᱷᱩᱲᱟᱱ ᱟᱵᱚᱨᱮᱱ ᱚᱱᱚᱞᱤᱭᱟᱹ ᱠᱚ ᱢᱮᱱᱟᱜ ᱠᱚᱣᱟ, ᱧᱮᱞ ᱦᱚᱧ ᱧᱮᱞ ᱠᱮᱫᱟ, ᱟᱸᱡᱚᱢ ᱦᱚᱧ ᱟᱸᱡᱚᱢ ᱠᱮᱫᱟ, ᱱᱚᱰᱮ ᱟᱹᱰᱤ ᱪᱮᱦᱨᱟ ᱵᱮᱥ ᱠᱤᱪᱷᱩ ᱚᱱᱚᱬᱦᱮ ᱵᱚᱱ ᱟᱸᱡᱚᱢ ᱠᱮᱫᱟ, ᱡᱟᱦᱟᱸ ᱠᱚ ᱛᱟᱞᱟᱛᱮ ᱟᱹᱰᱤ ᱱᱟᱯᱟᱭ ᱱᱟᱯᱟᱭ ᱠᱟᱛᱷᱟ ᱦᱮᱡ ᱠᱟᱱᱟ᱾ ᱛᱚ ᱱᱚᱝᱠᱟ ᱜᱮ ᱡᱮᱢᱚᱱ ᱧᱮᱞ ᱦᱩᱭ ᱠᱟᱱᱟ ᱥᱚᱧᱡᱚᱭ ᱥᱚᱨᱮᱱᱟᱜ ᱡᱟᱦᱟᱸ ᱱᱚᱰᱮ ᱢᱟᱱᱮ ᱚᱱᱚᱬᱦᱮ ᱵᱟᱠᱷᱮᱲ ᱠᱮᱫᱟ, "ᱵᱷᱟᱨᱚᱛ ᱫᱤᱥᱚᱢ ᱢᱟᱱᱪᱤᱛᱨᱚ ᱛᱟᱞᱟᱨᱮ ᱤᱧ ᱫᱚ ᱚᱠᱟᱨᱮ?" ᱚᱱᱚᱞᱤᱭᱟᱹ ᱥᱚᱧᱡᱚᱭ ᱥᱚᱨᱮᱱ᱾ ᱢᱟᱱᱚᱛᱟᱱ ᱚᱱᱚᱞ ᱦᱮᱢᱵᱨᱚᱢ, "ᱟᱨᱟᱬ ᱥᱟᱫᱚᱢᱤᱧ ᱠᱟᱥᱢᱟᱭᱮᱭᱟ", ᱟᱨ ᱵᱳᱭᱫᱚᱱᱟᱛᱷ ᱦᱟᱸᱥᱫᱟ ᱜᱚᱢᱠᱮ, "ᱥᱩᱥᱟᱹᱨ ᱢᱮ"᱾ ᱱᱮᱜᱼᱮ ᱱᱤᱭᱟᱹ ᱠᱚ ᱢᱟᱱᱮ ᱡᱮ ᱚᱱᱚᱬᱦᱮ, ᱱᱮᱜᱼᱮ ᱱᱤᱭᱟᱹ ᱚᱱᱚᱬᱦᱮ ᱥᱮ ᱰᱨᱟᱢᱟ ᱥᱮ ᱜᱟᱢᱟᱢ ᱥᱮ ᱠᱟᱹᱦᱱᱤ, ᱱᱚᱜᱼᱚ ᱱᱚᱣᱟ ᱠᱚ ᱛᱟᱞᱟᱛᱮ ᱥᱮ ᱢᱟᱱᱮ ᱟᱨᱴᱤᱠᱮᱞ ᱫᱷᱚᱨᱢᱤ ᱨᱚᱪᱚᱱᱟ, ᱱᱮᱜᱼᱮ ᱱᱤᱭᱟᱹ ᱠᱚ ᱛᱟᱞᱟᱨᱮ ᱡᱩᱫᱤ ᱚᱱᱚᱞᱤᱭᱟᱹ ᱠᱚ ᱟᱯᱮ ᱥᱟᱱᱟᱢ ᱡᱩᱫᱤ ᱯᱮ ᱚᱞ ᱵᱮᱞᱟ, ᱛᱟᱦᱞᱮ ᱟᱭᱢᱟ ᱦᱚᱲ ᱠᱤᱱᱛᱩ ᱟᱹᱰᱤ ᱥᱚᱦᱚᱡ ᱛᱮ ᱱᱚᱜᱼᱚᱭ ᱡᱮ ᱟᱞᱮ ᱯᱨᱚᱪᱩᱨ ᱞᱮ ᱠᱟᱹᱢᱤᱭᱟ, ᱧᱮᱞ ᱵᱟᱲᱟ ᱠᱟᱜ ᱯᱮ, ᱟᱞᱮ ᱟᱡᱚᱫᱤᱭᱟᱹ ᱵᱩᱨᱩ ᱠᱷᱚᱱ ᱫᱮᱣᱪᱟ ᱯᱟᱪᱟ ᱧᱤᱨ ᱦᱩᱭᱩᱜ ᱠᱟᱱ ᱛᱟᱞᱮᱭᱟ᱾ ᱛᱚ ᱱᱮᱜᱼᱮ ᱱᱤᱭᱟᱹ ᱠᱚ ᱵᱩᱡᱷᱟᱹᱣ ᱛᱮ ᱟᱹᱰᱤ ᱠᱚᱥᱴᱚᱭᱟ᱾ ᱡᱩᱫᱤ ᱱᱚᱝᱠᱟᱱ ᱚᱱᱚᱞᱤᱭᱟᱹ ᱡᱟᱦᱟᱸᱭ ᱫᱚ ᱮᱠᱫᱚᱢ ᱧᱩᱛᱩᱢᱟᱱ ᱚᱱᱚᱞᱤᱭᱟᱹ ᱠᱚ, ᱡᱩᱫᱤ ᱟᱯᱮ ᱦᱚᱸ ᱱᱚᱝᱠᱟ ᱚᱞ ᱵᱮᱞ ᱛᱟᱞᱟᱛᱮ ᱱᱩᱠᱩ ᱯᱷᱚᱨᱮᱥᱴ ᱨᱟᱭᱤᱴ ᱮᱠᱴ ᱥᱟᱶ ᱥᱟᱶᱛᱮ ᱟᱵᱚᱣᱟᱜ ᱡᱟᱦᱟᱸ ᱠᱚ ᱟᱹᱭᱫᱟᱹᱨ ᱠᱚ ᱢᱮᱱᱟᱜᱼᱟ, ᱱᱚᱣᱟ ᱠᱚ ᱤᱫᱤ ᱠᱟᱛᱮ ᱪᱚᱨᱪᱟ ᱦᱩᱭᱩᱜᱼᱟ, ᱥᱟᱢᱟᱝ ᱥᱮᱱ ᱞᱟᱦᱟ ᱦᱤᱡᱩᱜᱼᱟ, ᱟᱭᱢᱟ ᱞᱮᱠᱟᱱᱟᱜ ᱚᱞ ᱵᱮᱞ ᱩᱰᱩᱠᱚᱜᱼᱟ, ᱮᱱᱛᱮ ᱠᱷᱟᱱ ᱫᱚ ᱟᱵᱚᱣᱟᱜ ᱡᱟᱦᱟᱸ ᱦᱚᱠ ᱟᱹᱭᱫᱟᱹᱨ ᱠᱟᱱᱟ, ᱡᱟᱦᱟᱸ ᱞᱟᱹᱜᱤᱫ ᱵᱚᱱ ᱵᱟᱧᱪᱟᱣ ᱢᱮᱱᱟᱜ ᱵᱚᱱᱟ, ᱫᱤᱥᱟᱹ ᱫᱚᱦᱚ ᱠᱟᱜ ᱯᱮ, ᱡᱩᱫᱤ ᱠᱳᱱᱳ ᱠᱟᱨᱚᱱ ᱛᱮ ᱵᱤᱨ ᱨᱮᱱᱟᱜ ᱟᱹᱭᱫᱟᱹᱨ ᱪᱟᱵᱟᱜᱼᱟ, ᱠᱟᱨᱚᱱ ᱟᱵᱚ ᱫᱚ ᱢᱮᱠᱥᱤᱢᱟᱢ ᱵᱤᱨ ᱨᱮᱜᱮ ᱢᱮᱱᱟᱜ ᱵᱚᱱᱟ, ᱢᱮᱱ ᱜᱟᱱᱚᱜᱼᱟ 10 ᱠᱨᱳᱲ ᱟᱹᱫᱤᱵᱟᱹᱥᱤ ᱵᱤᱨ ᱨᱮ ᱢᱮᱱᱟᱜ ᱠᱚᱣᱟ᱾ ᱱᱩᱠᱩ ᱟᱹᱫᱤᱵᱟᱹᱥᱤ ᱠᱤᱱᱛᱩ ᱢᱟᱱᱮ ᱮᱠᱮᱵᱟᱨᱮ ᱢᱟᱞᱚᱴ ᱪᱟᱵᱟᱜ ᱟᱵᱚᱱ ᱱᱚᱣᱟ ᱫᱷᱩᱲᱤ ᱫᱷᱟᱹᱨᱛᱤ ᱠᱷᱚᱱ᱾ ᱮᱱᱛᱮ ᱠᱷᱟᱱ ᱢᱟ ᱥᱟᱱᱟᱢ ᱠᱚ ᱟᱨ ᱢᱤᱫ ᱫᱷᱟᱣ ᱜᱩᱱᱢᱟᱱ ᱡᱚᱦᱟᱨ, ᱠᱟᱛᱷᱟ ᱫᱚ ᱱᱚᱰᱮ ᱜᱮ ᱢᱩᱪᱟᱹᱫ ᱠᱮᱫᱟ᱾ ᱟᱭᱢᱟ ᱥᱟᱨᱦᱟᱣ ᱢᱟᱱᱚᱛᱟᱱ ᱥᱚᱥᱤᱠᱟᱱᱛ ᱢᱩᱨᱢᱩ ᱛᱤᱠᱤᱱ᱾ ᱚᱠᱛᱚ ᱨᱮᱱᱟᱜ ᱟᱱᱟᱴ ᱢᱮᱱᱟᱜᱼᱟ, ᱞᱩᱵᱩᱜ ᱢᱩᱡ ᱠᱚᱦᱚᱸ ᱠᱚ ᱜᱮᱜᱮᱨ ᱠᱟᱱᱟ, ᱟᱫᱚ ᱵᱟᱹᱲᱛᱤ ᱚᱠᱛᱚ ᱵᱟᱵᱚᱱ ᱦᱟᱛᱟᱣᱟ᱾ ᱟᱨ ᱛᱮᱦᱮᱧᱟᱜ ᱱᱚᱣᱟ ᱟᱹᱠᱤᱱᱟᱜ ᱡᱟᱦᱟᱸ ᱜᱟᱞᱚᱪ ᱛᱟᱦᱮᱸ ᱠᱟᱱᱟ Tribals Forest Right in India ᱤᱫᱤ ᱠᱟᱛᱮ, ᱵᱤᱨ ᱨᱮᱱᱟᱜ ᱦᱚᱠ ᱟᱵᱚ ᱟᱹᱫᱤᱢ ᱠᱚᱣᱟᱜ ᱪᱮᱫ ᱠᱟᱱᱟ, ᱚᱱᱟ ᱤᱫᱤ ᱠᱟᱛᱮ ᱟᱹᱰᱤ ᱯᱚᱨᱦᱟᱲ ᱥᱟᱺᱦᱤᱡ ᱠᱤᱱ ᱞᱟᱹᱭᱟᱫ ᱵᱚᱱᱟ᱾ ᱟᱵᱚ ᱠᱚ ᱯᱟᱦᱴᱟ ᱠᱷᱚᱱ ᱢᱟᱱᱚᱛᱟᱱ ᱥᱚᱥᱤᱠᱟᱱᱛ ᱢᱩᱨᱢᱩ ᱛᱤᱠᱤᱱ ᱟᱭᱢᱟ ᱥᱟᱨᱦᱟᱣ ᱤᱧ ᱪᱟᱞ ᱟᱹᱠᱤᱱ ᱠᱟᱱᱟ᱾